ᱡᱚᱦᱟᱨ ᱜᱮ ᱜᱟᱛᱮ ᱠᱚ, ᱟᱨ ᱢᱤᱫᱴᱮᱡ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱮᱦᱮᱧ ᱫᱚ ᱦᱩᱭᱩᱜ ᱠᱟᱱᱟ ᱥᱟᱱᱰᱮ, ᱛᱚ ᱚᱱᱟ ᱤᱭᱟᱹᱛᱮ ᱛᱮᱦᱮᱧ ᱫᱚ ᱡᱚᱛᱚ ᱦᱚᱲ ᱜᱟᱛᱮ ᱞᱮ ᱡᱩᱴᱟᱹᱣ ᱠᱟᱱᱟ᱾ ᱱᱚᱜᱼᱚᱭ ᱛᱮᱦᱮᱧ ᱫᱚ ᱪᱷᱩᱴᱤ ᱫᱤᱱ ᱟᱨ ᱯᱩᱨᱟᱹ ᱮᱠᱫᱚᱢ ᱥᱟᱱᱟᱢ ᱦᱚᱲ ᱦᱮᱱᱟᱜ ᱞᱮᱭᱟ ᱥᱮ᱾ ᱛᱮᱦᱮᱧ ᱫᱚ ᱵᱟᱹᱵᱩ ᱦᱚᱸ ᱥᱠᱩᱞ ᱵᱟᱝ ᱪᱟᱞᱟᱜ ᱤᱭᱟᱹᱛᱮ ᱯᱩᱨᱟᱹ ᱜᱟᱛᱮ ᱠᱩᱥᱤ ᱠᱟᱱᱟ᱾ ᱛᱚ ᱜᱟᱛᱮᱜ ᱠᱟᱱᱟᱞᱮ ᱚᱱᱟ ᱵᱮᱰᱢᱤᱱᱴᱚᱱ᱾ ᱟᱞᱮ ᱫᱚ ᱡᱟᱦᱟᱱ ᱨᱩᱞ ᱠᱚᱫᱚ ᱵᱟᱞᱮ ᱵᱟᱲᱟᱭᱟ, ᱵᱟᱥ ᱜᱟᱛᱮᱜ ᱠᱟᱱᱟᱞᱮ, ᱦᱟᱱᱟ ᱱᱟᱠᱷᱟ ᱠᱷᱚᱡ ᱱᱚᱣᱟ ᱱᱟᱠᱷᱟ ᱫᱟᱞ ᱢᱮ, ᱱᱚᱣᱟ ᱱᱟᱠᱷᱟ ᱠᱷᱚᱡ ᱦᱟᱱᱟ ᱱᱟᱠᱷᱟ᱾ ᱛᱚ ᱧᱮᱞ ᱛᱟᱵᱚᱱ ᱯᱮ ᱛᱮᱦᱮᱧᱟᱜ ᱱᱚᱣᱟ ᱯᱩᱨᱟᱹ ᱵᱷᱤᱰᱤᱭᱳ, ᱟᱭ ᱦᱳᱯ ᱟᱯᱮ ᱯᱮ ᱠᱩᱥᱤᱭᱟᱜᱼᱟ᱾ ᱛᱚ ᱱᱤᱛᱚᱜ ᱫᱚ ᱦᱩᱭᱩᱜ ᱠᱟᱱᱟ ᱵᱟᱹᱵᱩ ᱟᱨ ᱯᱟᱯᱟ ᱵᱤᱪ ᱨᱮ ᱢᱮᱪ, ᱟᱨ ᱱᱚᱛᱮ ᱨᱮᱫᱚ ᱱᱩᱠᱩ ᱟᱭᱢᱟ ᱰᱷᱮᱨ ᱫᱚᱨᱥᱚᱠ, ᱟᱞᱮ ᱫᱚ ᱫᱚᱨᱥᱚᱠ ᱞᱮ ᱵᱮᱱᱟᱣ ᱠᱟᱱᱟ᱾ ताली बजाओ, ताली बजाओ तुम लोग, चलो। किसका पॉइंट हो रहा है? बाबू का पॉइंट ज्यादा हो रहा है। ᱵᱟᱹᱵᱩ ᱠᱟ? ᱛᱚ ᱟᱞᱮᱭᱟᱜ ᱥᱟᱱᱰᱮ ᱢᱚᱨᱱᱤᱝ ᱫᱚ ᱱᱚᱜᱼᱚᱭ ᱱᱚᱝᱠᱟ ᱛᱮᱦᱮᱧ ᱫᱚ᱾ ᱟᱵᱟᱨ ᱦᱟᱹᱱᱤ ᱠᱚᱲᱟ ᱫᱚ ᱥᱟᱭᱠᱮᱞ ᱮ ᱪᱟᱞᱟᱣᱮᱫ ᱠᱟᱱ ᱛᱟᱞᱮᱭᱟ ᱱᱤ᱾ ᱳᱦᱳ᱾ नहीं गया। घट गया बाबू का पॉइंट। घट गया। बाबू का एनर्जी कम हो गया ना। मार जोर से। ᱛᱮᱦᱮᱧ ᱫᱚ ᱦᱚᱭ ᱢᱟᱪᱷᱟᱭ ᱠᱟᱱᱟ, ᱛᱚ ᱦᱟᱱᱛᱮ ᱱᱟᱛᱮ ᱫᱟᱹᱲ ᱵᱟᱲᱟᱭ ᱠᱟᱱᱟᱭ, ᱤᱭᱟᱹ ᱫᱚ, ᱠᱚᱨᱠ ᱫᱚ ᱩᱰᱟᱹᱜ ᱠᱟᱱᱟᱭ᱾ वाह, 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 बहुत अच्छा मार दिया। ᱦᱳᱭ, ᱱᱤᱛᱚᱜ ᱥᱚᱵᱠᱟ ᱥᱟᱫᱟ ᱫᱚ ᱥᱟᱭᱠᱮᱞ ᱪᱟᱞᱟᱣ ᱪᱟᱞᱟᱣᱱᱟ᱾ ᱟᱹᱰᱤ ᱢᱚᱡᱽ ᱦᱚᱭ ᱠᱟᱱᱟ, ᱦᱚᱭ ᱢᱟ ᱪᱮᱫ ᱠᱚᱨᱠ ᱜᱮ ᱩᱰᱟᱹᱜ ᱠᱟᱱᱟ, ᱵᱟᱭ ᱥᱮᱴᱮᱨ ᱞᱮᱱᱟ᱾ वाह, वाह, वाह। बाबा का पॉइंट हो गया। अच्छा। ᱵᱟᱹᱵᱩ ᱫᱚᱭ ᱜᱟᱛᱮ ᱞᱟᱸᱜᱟᱭᱮᱱᱟ, ᱛᱚ ᱫᱤᱫᱤ ᱛᱟᱹᱠᱤᱱ ᱫᱚᱠᱤᱱ ᱪᱟᱞᱟᱜ ᱠᱟᱱᱟ ᱱᱩᱠᱤᱱ᱾ ᱪᱮᱫ ᱮᱢ ᱧᱮᱞ ᱦᱚᱪᱚᱭ ᱞᱟᱹᱜᱤᱫ ᱵᱮᱴᱟ? ᱚᱠᱟ ᱥᱮᱫ ᱨᱮ ᱵᱤᱧ ᱮ ᱜᱚᱡ ᱠᱟᱱ ᱥᱮ? ᱦᱮᱸᱫᱟ ᱨᱮ, ᱩᱱᱟᱹᱜ ᱠᱚ ᱢᱟᱜ ᱢᱟ ᱧᱮᱞᱚᱜ ᱠᱟᱱ ᱛᱟᱵᱚᱱᱟ, ᱟᱹᱛᱠᱤᱨ ᱛᱟᱵᱚᱱ ᱠᱚ ᱥᱮ ᱪᱮᱫ? ᱛᱚᱞ ᱠᱟᱜ ᱦᱩᱭᱩᱜᱼᱟ, ᱛᱚᱞ᱾ ᱦᱮᱸ, ᱟᱹᱰᱤ ᱠᱚᱢ ᱧᱮᱞᱚᱜ ᱠᱟᱱᱟ, ᱢᱟᱜ ᱦᱚᱸᱠᱚ ᱟᱹᱛᱠᱤᱨ ᱛᱟᱞᱮᱭᱟ ᱥᱮ? ᱪᱤᱞᱤ ᱵᱤᱧ ᱠᱟᱱ ᱛᱟᱭ? ᱜᱟᱸᱰᱮ ᱵᱤᱧ ᱠᱟᱱᱟᱭ ᱛᱚ? ᱪᱤᱞᱤ ᱪᱚ ᱚᱸᱰᱮ ᱟᱞᱮ ᱨᱟᱯᱷᱮᱰ ᱜᱮ ᱵᱤᱧ ᱮ ᱜᱚᱡ ᱮᱱᱟ᱾ ᱵᱟᱪ ᱠᱚ ᱛᱮᱱ ᱜᱚᱡ ᱠᱟᱫᱮᱭᱟ᱾ ᱦᱮᱸ᱾ ᱫᱟᱥ ᱫᱟᱫᱟ ᱫᱚ ᱦᱮᱡ ᱮᱱᱟ᱾ ᱟᱨ ᱛᱤᱱᱟᱹᱜ ᱢᱚᱡᱽ ᱧᱮᱞᱚᱜ ᱠᱟᱱᱟ ᱱᱚᱜᱼᱚᱭ ᱨᱳᱰ᱾ ᱤᱭᱟᱹ, ᱫᱟᱨᱮ ᱠᱚ ᱥᱟᱠᱟᱢ ᱮᱱᱛᱮ᱾ ᱚᱠᱟ ᱦᱟᱹᱵᱤᱡ ᱮᱢ ᱥᱮᱱ ᱦᱮᱡ ᱮᱱᱟ ᱵᱟᱠᱟᱥ? मेरे को बोल रहा साइकिल चलाओ। कौन बोल रहा है? मेरे को बोल रहा अभी वर्कआउट करो 10 मिनट। हाँ, घड़ी वर्कआउट। बोल रहा है। घड़ी बोल रहा है? ᱡᱟ ᱛᱚᱵ ᱪᱟᱞᱟᱣ ᱥᱟᱭᱠᱮᱞ᱾ ᱟᱨ ᱥᱟᱹᱨᱤ ᱜᱮ ᱟᱹᱰᱤ ᱯᱟᱠᱟ ᱧᱮᱞᱚᱜ ᱠᱟᱱᱟ, ᱱᱚᱜᱼᱚᱭ ᱦᱟᱹᱨᱭᱟᱹᱲ ᱜᱮ᱾ ᱛᱮᱜᱮ ᱟᱨ ᱱᱤᱛᱚᱜ ᱫᱚ ᱵᱮᱱᱟᱣ ᱦᱩᱭᱩᱜ ᱠᱟᱱᱟ ᱮᱠᱫᱚᱢ ᱥᱮᱛᱟᱜ, ᱥᱮᱛᱟᱜ ᱫᱚ ᱵᱟᱝ, 10 ᱵᱟᱡᱮ ᱠᱟᱱᱟ᱾ ᱜᱟᱛᱮ ᱠᱷᱚᱡ ᱞᱮ ᱦᱮᱡ ᱮᱱᱟ ᱟᱨ ᱚᱱᱟ ᱪᱤᱠᱮᱱ ᱛᱟᱦᱮᱸ ᱠᱟᱱᱟ, ᱛᱚ ᱱᱚᱣᱟ ᱨᱮᱭᱟᱜ ᱜᱮ ᱪᱤᱠᱮᱱ ᱯᱟᱠᱚᱲᱟ ᱵᱟᱹᱵᱩ ᱡᱚᱢ ᱥᱟᱱᱟᱭᱮᱫᱮ ᱠᱟᱱᱟ, ᱛᱚ ᱚᱱᱟᱜᱮ ᱵᱮᱱᱟᱣ ᱦᱩᱭᱩᱜ ᱠᱟᱱᱟ ᱚᱱᱮ ᱚᱱᱠᱟ᱾ ᱟᱨ ᱢᱤᱫᱴᱮᱡ ᱫᱚ ᱵᱮᱱᱟᱣ ᱴᱷᱤᱠ ᱠᱟᱱᱟ᱾ ᱟᱨ ᱱᱚᱣᱟ ᱥᱮ ᱤᱭᱟᱹ ᱵᱟᱹᱱᱩᱜᱼᱟ, ᱢᱮᱛᱟᱫᱤᱧ ᱛᱟᱦᱮᱱᱟ ᱵᱟᱹᱵᱩ ᱠᱤ ᱚᱱᱟ ᱠᱚᱨᱱᱯᱷᱞᱮᱠᱥ ᱞᱟᱜᱟᱣ ᱢᱮ, ᱛᱚ ᱵᱟᱹᱱᱩᱜᱼᱟ, ᱟᱫᱚ ᱛᱟᱵᱮᱱ ᱜᱮ ᱤᱭᱟᱹ ᱠᱟᱛᱮ ᱱᱚᱣᱟ ᱨᱮᱭᱟᱜ ᱠᱨᱟᱢᱥ ᱵᱮᱱᱟᱣ ᱠᱟᱹᱫᱟᱹᱧ᱾ ᱛᱚ ᱡᱚᱢᱟ ᱵᱟᱹᱵᱩ ᱱᱚᱝᱠᱟ᱾ तो मोबाइल हमेशा, बाबू, तुम्हारा हाथ में मोबाइल रहता है। हाँ? हम नहीं देख रहे थे। क्या नहीं देख रहे थे? ᱟᱨ ᱚᱱᱠᱟ ᱢᱳᱵᱟᱭᱤᱞ ᱨᱮᱭᱟᱜ ᱤᱭᱟᱹ ᱦᱩᱭ ᱠᱟᱫᱮᱭᱟ ᱱᱩᱭ᱾ ᱪᱚᱞᱚ᱾ ᱛᱚ ᱱᱤᱛᱚᱜ ᱫᱚ ᱨᱮᱰᱤ ᱵᱟᱲᱟᱭᱮᱱᱟᱞᱮ ᱛᱤᱠᱤᱱ ᱨᱮᱭᱟᱜ ᱡᱚᱢ ᱵᱟᱲᱟ ᱠᱟᱛᱮ᱾ ᱪᱟᱞᱟᱜ ᱠᱟᱱᱟᱞᱮ ᱵᱟᱡᱟᱨ ᱥᱮᱫ, ᱢᱤᱫᱴᱮᱡ ᱡᱤᱱᱤᱥ ᱦᱟᱛᱟᱣ ᱟᱹᱜᱩ᱾ ᱫᱮᱞᱟ ᱦᱤᱡᱩᱜ᱾ ᱫᱮᱞᱟ, ᱩᱱᱤ ᱯᱷᱩᱞᱟᱹᱣ ᱠᱚᱜ ᱠᱟᱱᱟ, ᱩᱱᱤ ᱧᱮᱞ ᱯᱮ᱾ ᱫᱮᱞᱟ, ᱩᱱᱤ ᱯᱷᱩᱞᱟᱹᱣ᱾ ᱢᱳᱵᱟᱭᱤᱞ ᱮᱢ ᱧᱮᱞ ᱠᱷᱟᱡ ᱫᱚ ᱵᱟᱹᱧ ᱤᱭᱟᱹ ᱠᱟᱫ ᱢᱮᱭᱟ ᱛᱚᱵᱮ᱾ ᱪᱚᱞᱚ᱾ ᱪᱚᱞᱚ᱾ ᱯᱨᱤᱱᱥ᱾ ᱮᱭ ᱯᱨᱤᱱᱥ᱾ ᱯᱨᱤᱱᱥ? ᱜᱳᱞᱩ ᱢᱳᱞᱩ ᱫᱤᱠ ᱨᱮ᱾ ᱦᱮᱸ? ᱯᱨᱤᱱᱥ, ᱫᱮᱞᱟ᱾ ᱫᱤᱫᱤ ᱫᱚᱞᱮ ᱵᱟᱹᱜᱤ ᱦᱚᱴᱚᱣᱟᱭ ᱠᱟᱱᱟ, ᱟᱞᱮ ᱮᱥᱠᱟᱨ ᱞᱮ ᱪᱟᱞᱟᱜ ᱞᱟᱹᱜᱤᱫ᱾ ᱛᱚ, ᱚᱱᱟᱜᱮ ᱦᱚᱸᱜᱼᱚᱭ ᱩᱰᱩᱠᱚᱜ ᱠᱟᱱᱟᱞᱮ ᱱᱤᱛᱚᱜ᱾ ᱦᱤᱡᱩᱜ ᱵᱮᱱ᱾ ᱛᱤᱧ ᱵᱟᱹᱵᱩ ᱯᱮᱲᱟ ᱪᱚᱥᱢᱟ ᱞᱟᱜᱟᱣ ᱠᱟᱛᱮ ᱛᱮᱦᱮᱧ ᱫᱚ᱾ ᱚᱦᱚ᱾ ᱢᱚᱡᱟᱭᱱᱟᱞᱮ ᱱᱤᱛᱚᱜ ᱚᱱᱟ ᱡᱮ ᱥᱟᱢᱟᱱ ᱠᱟᱱᱟ, ᱚᱱᱟ ᱫᱚ ᱯᱷᱤᱨ ᱞᱮ ᱦᱟᱛᱟᱣ ᱞᱟᱹᱜᱤᱫ, ᱯᱷᱤᱨ ᱦᱟᱸᱜ ᱟᱯᱮ ᱠᱚᱦᱚᱸ ᱧᱮᱞ ᱦᱚᱪᱚ ᱯᱮ ᱦᱩᱭᱩᱜᱼᱟ᱾ ᱵᱟᱹᱵᱩ ᱟᱡ ᱵᱟᱵᱟ ᱚᱠᱟ ᱞᱮᱠᱟᱭ ᱞᱟᱸᱫᱟᱭᱮᱫ ᱠᱟᱱᱟ, ᱢᱩᱞᱩᱡ ᱢᱩᱞᱩᱡ᱾ ᱛᱚ ᱦᱮᱡ ᱟᱠᱟᱱᱟᱞᱮ ᱛᱤᱦᱤᱧ ᱫᱚ ᱦᱳᱭ ᱱᱚᱣᱟ ᱦᱟᱛᱟᱣ ᱞᱟᱹᱜᱤᱫ᱾ ᱱᱚᱜᱼᱚᱭ ᱥᱚᱧᱡᱚᱭ ᱵᱟᱹᱵᱩ ᱛᱟᱠᱚ ᱴᱷᱮᱱ, ᱩᱱᱤ ᱵᱟᱹᱵᱩ ᱠᱟᱱᱟ, ᱦᱳᱭ ᱱᱚᱣᱟ ᱦᱟᱛᱟᱣ, ᱩᱱᱤ ᱫᱚᱭ ᱛᱮᱧᱟᱝ ᱠᱟᱱᱟ, ᱛᱚ ᱩᱱᱤ ᱜᱮ ᱨᱩ ᱠᱟᱛᱮ ᱟᱸᱡᱚᱢ ᱵᱚᱱᱟ᱾ ᱢᱟ ᱴᱟᱢᱟᱠ ᱨᱩ ᱞᱮᱜᱮ᱾ ᱥᱟᱹᱠᱷᱤ ᱥᱟᱹᱨᱤ ᱠᱟᱱ᱾ ᱟᱹᱰᱤ ᱨᱟᱣᱟᱞ ᱜᱮ᱾ ᱩᱱᱠᱩ ᱫᱚ ᱦᱟᱱᱟ ᱜᱮ ᱵᱟᱠᱚ ᱱᱚᱣᱟ ᱱᱟᱠᱷᱟᱭᱟ᱾ ᱦᱮᱸ, ᱪᱚᱞ, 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 तुम भी, तुम भी बजाओ। ᱟᱨ ᱚᱸᱰᱮ ᱥᱚᱧᱡᱚᱭ ᱵᱟᱹᱵᱩ ᱱᱚᱜᱼᱚ ᱱᱟ ᱠᱚ ᱡᱤᱱᱤᱥ ᱮ ᱫᱚᱦᱚᱭᱮᱫ ᱠᱟᱱᱟ ᱛᱚ᱾ ᱟᱢ ᱫᱚ ᱵᱟᱢ ᱵᱟᱰᱟᱭᱟ ᱥᱚᱧᱡᱚᱭ? ᱚᱠᱟᱴᱟᱜ? ᱚ, ᱟᱢᱟᱜ ᱫᱚ ᱰᱷᱚᱞ᱾ ᱛᱚ ᱱᱚᱜᱼᱚᱭ ᱱᱚᱣᱟ ᱦᱟᱛᱟᱣ ᱜᱮᱞᱮ ᱦᱮᱡ ᱟᱠᱟᱱᱟ᱾ ᱛᱚ ᱱᱚᱣᱟ ᱜᱮ ᱱᱚᱰᱮ ᱱᱚᱜᱼᱚᱭ ᱨᱩ ᱟᱹᱭᱠᱟᱹᱣ ᱦᱚᱪᱚᱭᱮᱫ ᱠᱚᱣᱟᱞᱮ ᱱᱩᱠᱩ ᱜᱮ᱾ ᱥᱚᱧᱡᱚᱭ ᱟᱫᱚ ᱚᱱᱮ ᱚᱱᱟ ᱥᱯᱮᱥᱟᱞ, ᱵᱟᱹᱵᱩ ᱫᱚ ᱚᱱᱟᱴᱟᱜ ᱜᱮ ᱠᱩᱥᱤᱭᱟᱜ ᱠᱟᱱᱟ᱾ ᱢᱚᱱᱳᱡᱽ ᱮ ᱪᱮᱠ ᱫᱟ᱾ ᱢᱚᱱᱳᱡᱽ ᱮ ᱪᱮᱠ ᱮᱫ ᱠᱟᱱᱟ᱾ ᱛᱷᱚᱲᱟ ᱜᱟᱱ᱾ ᱥᱟᱦᱚᱵᱚᱜ ᱛᱟᱵᱚᱱ ᱜᱮᱭᱟ ᱛᱚ ᱚᱸᱰᱮ? ᱵᱟᱝ, ᱵᱟᱝ, ᱜᱟᱹᱰᱤ ᱫᱚ ᱦᱟᱸᱰᱮ ᱚᱲᱟᱜ ᱨᱮ᱾ ᱤᱱᱟᱹ ᱪᱷᱟᱲᱟ ᱵᱟᱝ, ᱵᱟᱝ, ᱩᱥᱩᱞ ᱛᱮ᱾ ᱦᱮᱸ? ᱚᱱᱟ 26 ᱤᱧᱪᱤ ᱟᱲᱟᱜ ᱠᱟᱱ᱾ 21 ᱤᱧᱪᱤ᱾ ᱦᱮᱸ? ड्रिल कराएंगे, ड्रिल। ᱪᱮᱫᱟ, ᱦᱚᱲ ᱴᱷᱮᱱ ᱪᱟᱞᱟᱣ ᱠᱟᱛᱮ ᱫᱚ ᱪᱤᱠᱟᱹ? ᱚᱱᱟ ᱯᱮ ᱧᱮᱞ ᱧᱟᱢ ᱫᱟ, ᱥᱚᱧᱡᱚᱭ ᱡᱚᱛᱚᱭ ᱦᱟᱛᱟᱣ ᱠᱮᱫ ᱢᱟ ᱱᱚᱰᱮ ᱠᱷᱚᱡ ᱜᱮ ᱱᱩᱭ ᱫᱚ᱾ ᱚᱱᱟ ᱵᱟᱭ ᱴᱷᱤᱠᱟᱹᱭ ᱩᱰᱩᱠ ᱦᱚᱪᱚᱭᱮᱫ ᱠᱚ ᱱᱩᱭ ᱵᱟᱹᱵᱩ᱾ ᱡᱟ, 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 वहीं पे जा। जाओ ना। यहीं पर है। ᱢᱤᱫᱴᱮᱡ ᱟᱞᱮ ᱴᱷᱮᱡ ᱦᱚᱸ ᱦᱮᱱᱟᱜ ᱚᱱᱠᱟᱱᱟᱜ, ᱵᱚᱞᱮ, ᱚᱱᱟ ᱫᱚ ᱵᱟᱹᱲᱤᱡ ᱧᱚᱜ ᱜᱮᱭᱟ ᱛᱷᱚᱲᱟ, ᱚᱱᱟ ᱛᱮᱜᱮ ᱟᱹᱰᱤ ᱠᱚ ᱨᱩ ᱵᱟᱲᱟᱭᱟ, ᱵᱚᱞᱮ᱾ ᱤᱱᱟᱹ ᱛᱮᱜᱮ ᱱᱩᱭᱴᱟᱜ ᱫᱚᱭ ᱪᱮᱫ ᱧᱚᱜ ᱟᱠᱟᱫ ᱛᱟᱞᱮᱭᱟ ᱛᱷᱚᱲᱟ ᱛᱷᱚᱲᱟ᱾ पहले बजा लेते। अच्छा, कोई बात नहीं। ᱱᱚᱣᱟ ᱠᱚ ᱟᱹᱰᱤ ᱢᱟᱨᱟᱝ ᱠᱟᱞᱟ ᱠᱟᱱᱟ ᱱᱚᱣᱟ᱾ ᱛᱩᱢᱫᱟᱜ ᱨᱩ ᱫᱚᱢ ᱵᱟᱰᱟᱭ ᱜᱮᱭᱟ ᱟᱫᱚ? ᱟᱢ? ᱵᱟᱝ? ᱚ, ᱠᱷᱟᱹᱞᱤ ᱟᱢ ᱫᱚ ᱰᱷᱚᱞ᱾ बजा के देखो। नहीं। थोड़ा सा। ᱞᱟᱡᱟᱜ ᱠᱟᱱᱟᱭ ᱱᱤᱛᱚᱜ ᱢᱟ, ᱞᱟᱡᱟᱜ᱾ थोड़ा सा। नहीं। अरे, दबा के देखो, दबाना आता है। दबा के देखो, कल दबा के देखो। बजता ही नहीं। बजा के देखो। हैं? यहाँ रखो। नहीं। हाँ? नहीं। हाँ? लो, एक बार। ᱞᱟᱡᱟᱣ ᱛᱟᱠᱚ ᱠᱚ ᱢᱮᱱ ᱛᱟᱦᱮᱸ ᱪᱚ ᱩᱰᱩᱠ ᱦᱚᱪᱚ ᱠᱮᱫ ᱢᱮᱭᱟᱭ ᱟᱹᱣᱲᱤ ᱜᱮ᱾ ᱟᱹᱣᱲᱤ ᱜᱮ ᱩᱰᱩᱠ ᱦᱚᱪᱚ ᱠᱮᱫ᱾ चाचू बजा सकते हैं। ᱢᱟᱱᱚ ᱪᱟᱪᱩᱭ ᱨᱩ ᱦᱚᱪᱚᱭᱮᱭᱟ᱾ ᱡᱚᱢ ᱨᱮ ᱱᱤᱛᱚᱜ ᱢᱮ ᱵᱷᱟᱹᱞᱩ ᱠᱟᱱ ᱵᱷᱟᱞᱟ, ᱚᱱᱟᱛᱮ᱾ ᱢᱟᱱᱚᱡᱽ ᱮ ᱨᱩᱭᱮᱫᱟ᱾ ᱠᱟᱱᱟᱞᱮ ᱱᱚᱜᱼᱚᱭ ᱱᱤᱛᱚᱜ ᱫᱚ ᱟᱨᱦᱚᱸ ᱚᱱᱠᱟ ᱥᱟᱢᱵᱟᱣ ᱠᱮᱫ ᱛᱟᱞᱮᱭᱟ ᱢᱟᱱᱚᱡᱽ ᱵᱟᱹᱵᱩ᱾ ᱦᱟᱱᱮ᱾ ᱪᱚᱞᱚ, ᱩᱱᱤ ᱠᱚᱲᱟᱭ ᱟᱠᱵᱟᱠᱟᱜ ᱠᱟᱱᱟ᱾ फिर मिलेंगे हम लोग तब। मिलेंगे, ᱦᱤᱡᱩᱜ ᱯᱮ ᱟᱹᱰᱤ᱾ ᱵᱟᱹᱵᱩ, ᱟᱢᱟᱜ ᱰᱚᱵᱚᱜ ᱞᱮᱫ ᱜᱮᱭᱟᱢ ᱥᱮ ᱵᱟᱝ? ᱦᱮᱸ? ᱵᱟᱭ ᱫᱤᱥᱟᱹᱭᱮᱫᱟ᱾ ᱦᱮᱸ, ᱪᱚᱞᱚ, ᱵᱮᱴᱷᱚ᱾ ᱵᱟᱹᱵᱩ, ᱪᱮᱫ ᱞᱮᱠᱟ ᱛᱚᱵᱮ, ᱵᱟᱲᱟᱭ ᱠᱟᱱ ᱜᱮᱭᱟᱢ ᱨᱩ ᱥᱮ ᱵᱟᱝ? ᱦᱮᱸ᱾ ᱦᱮᱸ, ᱚᱸᱰᱮ ᱞᱟᱡᱟᱣ ᱛᱷᱟᱠᱟᱣ ᱠᱟᱱᱟ, ᱤᱱᱟᱹᱜ ᱞᱟᱡᱟᱜ ᱠᱟᱱᱟ ᱵᱟᱹᱵᱩ ᱪᱮᱫ᱾ ᱮᱠᱟᱞ ᱛᱮ ᱮᱠᱫᱚᱢᱮ ᱞᱟᱡᱟᱜ ᱛᱟᱞᱮᱭᱟ ᱵᱟᱹᱵᱩ ᱫᱚ᱾ ᱵᱟᱭ ᱨᱩᱭᱫᱟ᱾ ᱮᱭ, ᱟᱞᱚᱢ ᱯᱚᱪᱚᱨᱟ, ᱪᱮᱫ ᱯᱚᱪᱚᱨᱮᱫ ᱠᱟᱱᱟ ᱱᱚᱜᱼᱚᱭ᱾ ᱛᱚ ᱱᱚᱜᱼᱚᱭ ᱱᱚᱣᱟ ᱡᱤᱱᱤᱥ ᱜᱮ ᱦᱟᱛᱟᱣ, ᱟᱹᱰᱤ ᱠᱟᱡᱟᱠ ᱥᱚ ᱦᱤᱡᱩᱜ ᱠᱟᱱᱟ ᱵᱮᱴᱟ᱾ ᱛᱚ ᱦᱚᱸᱜᱼᱚᱭ ᱱᱚᱣᱟ ᱜᱮ ᱟᱭᱢᱟ ᱫᱤᱱ ᱠᱷᱚᱡ ᱛᱟᱦᱮᱸ ᱠᱟᱱᱟ ᱠᱩᱠᱢᱩ, ᱵᱚᱞᱮ ᱟᱞᱮ ᱦᱚᱸ ᱛᱩᱢᱫᱟᱜ ᱴᱟᱢᱟᱠ ᱚᱲᱟᱜ ᱨᱮ ᱢᱤᱫᱴᱮᱡ ᱛᱟᱦᱮᱱ ᱡᱟᱹᱨᱩᱲ᱾ ᱤᱱᱟᱹ ᱛᱟᱦᱮᱱ ᱠᱷᱟᱱ ᱫᱚ ᱪᱮᱫ ᱦᱚᱸ ᱪᱮᱫᱚᱜᱼᱟ ᱨᱩ ᱨᱮᱭᱟᱜ, ᱨᱩ ᱠᱚ ᱵᱚᱞᱮ᱾ ᱛᱚ ᱚᱱᱟ ᱠᱷᱟᱹᱛᱤᱨ ᱜᱮ ᱦᱚᱸᱜᱼᱚᱭ ᱛᱮᱦᱮᱧ ᱫᱚ ᱦᱮᱡ ᱞᱮᱱᱟᱞᱮ ᱱᱚᱛᱮ ᱦᱟᱛᱟᱣ ᱞᱟᱹᱜᱤᱫ, ᱟᱨ ᱦᱟᱛᱟᱣ ᱦᱩᱭᱱᱟ ᱦᱚᱸᱜᱼᱚᱭ᱾ ᱟᱨ ᱵᱟᱵᱟᱭ ᱟᱭ ᱯᱟᱯᱟᱭ ᱜᱚᱜ ᱞᱮᱜᱟ ᱠᱮᱫᱟ᱾ ᱳᱭ ᱵᱟᱯᱟ, ᱵᱟᱲᱟᱭ ᱵᱟᱢ ᱵᱟᱲᱟᱭ ᱠᱷᱟᱱ ᱫᱚ᱾ ᱵᱟᱲᱟᱭ ᱦᱩᱭᱩᱜᱼᱟ᱾ ᱵᱟᱲᱟᱭ ᱦᱩᱭᱩᱜᱼᱟ᱾ ᱟᱨ ᱢᱚᱱᱳᱡᱽ ᱮ ᱪᱮᱠ ᱠᱟᱜ ᱛᱟᱞᱮᱭᱟ᱾ ᱴᱮᱥᱴᱤᱝ ᱞᱟᱹᱜᱤᱫ ᱢᱚᱱᱳᱡᱽ ᱠᱟᱱᱟᱭ ᱛᱤᱦᱤᱧ ᱫᱚ᱾ ᱥᱯᱮᱥᱟᱞ ᱴᱮᱥᱴ ᱠᱮᱫ ᱛᱟᱞᱮᱭᱟ ᱩᱱᱤ ᱜᱮ᱾ ᱛᱚ ᱱᱤᱛᱚᱜ ᱫᱚ ᱨᱩᱣᱟᱹᱲᱚᱜ ᱠᱟᱱᱟᱞᱮ᱾ ᱴᱮᱥᱴᱟᱨ ᱠᱟᱱᱟᱭ, ᱴᱮᱥᱴᱟᱨ᱾ ᱴᱮᱥᱴᱟᱨ᱾ ᱟᱫᱚ ᱛᱚ ᱱᱤᱛᱚᱜ ᱫᱚᱞᱮ ᱦᱮᱡ ᱮᱱᱟ ᱚᱸᱰᱮ, ᱛᱩᱢᱫᱟᱜ ᱴᱟᱢᱟᱠ ᱞᱮ ᱟᱹᱜᱩ ᱠᱮᱫᱟ᱾ ᱟᱨ ᱵᱟᱹᱵᱩ ᱪᱮᱫ ᱪᱚ ᱦᱟᱛᱟᱣ ᱨᱮᱭᱟᱜ ᱢᱮᱱᱟᱜ ᱛᱟᱭᱟ, ᱚᱱᱟ ᱤᱭᱟᱹᱛᱮ ᱥᱢᱟᱨᱴ ᱵᱟᱡᱟᱨ᱾ ᱱᱩᱭ ᱪᱮᱫ ᱦᱟᱛᱟᱣ ᱞᱟᱹᱜᱤᱫ? ᱪᱮᱫ ᱦᱟᱛᱟᱣ ᱞᱟᱹᱜᱤᱫ? कुछ नहीं, उनको तो सनशाइन गली जाना है। ᱥᱟᱱᱥᱟᱭᱤᱱ ᱜᱟᱹᱞᱤ ᱪᱮᱫ ᱦᱟᱛᱟᱣ ᱞᱟᱹᱜᱤᱫ? ᱱᱚᱰᱮ ᱛᱷᱚᱲᱟ ᱚᱲᱟᱜ ᱨᱮᱭᱟᱜ ᱥᱟᱢᱟᱱ ᱠᱚ ᱪᱟᱵᱟᱣ ᱠᱟᱱᱟ, ᱛᱚ ᱚᱱᱟᱜᱮ ᱦᱟᱛᱟᱣ ᱞᱟᱹᱜᱤᱫ ᱞᱮ ᱦᱮᱡ ᱟᱠᱟᱱᱟ᱾ सनशाइन गली पे खरीदेंगे। क्या? एक और चीज, हाँ। ᱦᱮᱸ᱾ अरे उधर। ᱛᱚ ᱱᱚᱣᱟ ᱠᱷᱟᱹᱞᱤ ᱱᱚᱰᱮ ᱪᱤᱯᱥ ᱣᱟᱞᱟ ᱥᱮᱠᱥᱚᱱ ᱜᱮ ᱦᱤᱡᱩᱜᱼᱟ᱾ ᱦᱟᱱᱮ ᱦᱟᱱᱛᱮ ᱨᱮ ᱟᱡ ᱯᱟᱯᱟ ᱛᱟᱞᱮ ᱪᱤᱯᱥ ᱮ ᱟᱪᱪᱷᱟ, ᱛᱷᱟᱠᱟᱣ ᱠᱟᱱᱟ᱾ ᱟᱨ ᱛᱤᱦᱤᱧ ᱯᱩᱨᱟᱹ ᱱᱚᱣᱟ ᱥᱢᱟᱨᱴ ᱵᱟᱡᱟᱨ ᱵᱷᱟᱨᱟ ᱵᱷᱟᱨᱟ ᱟᱹᱭᱠᱟᱹᱜ ᱠᱟᱱᱟ᱾ ᱦᱟᱹᱱᱤ ᱢᱚᱱᱳᱡᱽ ᱦᱚᱸᱭ ᱯᱩᱴᱟᱹᱜ ᱨᱟᱠᱟᱵ᱾ क्या ये वाला? कोई एक ही लो, ᱩᱱᱟᱹᱜ ᱮᱢ ᱡᱚᱢᱟ ᱛᱚ ᱰᱷᱚᱞ ᱞᱮᱠᱟᱢ ᱯᱷᱩᱞᱟᱹᱜᱼᱟ᱾ हाँ, एक लो तो ठीक है, वो इतना नहीं खाते हैं ये सब। ᱦᱳᱭ ᱱᱟ ᱥᱟᱨ, ᱛᱚᱵᱮ ᱢᱮᱱ ᱚᱱᱟᱴᱟᱜ ᱵᱚ ᱦᱟᱛᱟᱣᱟ᱾ ᱟᱨ ᱢᱳᱵᱟᱭᱤᱞ ᱨᱮ ᱵᱮᱴᱨᱤ ᱪᱟᱵᱟ, ᱠᱷᱟᱹᱞᱤ ᱮᱠᱫᱚᱢ ᱵᱷᱤᱰᱤᱭᱳ ᱵᱮᱱᱟᱣ ᱥᱚᱢᱚᱭ ᱠᱷᱟᱡ ᱜᱮ ᱵᱮᱴᱨᱤ᱾ दो चीज। क्या दो चीज बोलो? ᱵᱟᱨᱭᱟᱭ ᱦᱟᱛᱟᱣ ᱠᱮᱫᱟ ᱱᱩᱭ ᱰᱷᱚᱞᱩ ᱜᱤᱫᱽᱨᱟᱹ ᱛᱤᱧ᱾ ᱦᱮᱸ᱾ ᱪᱚᱞᱚ, ᱞᱟᱛᱟᱨ ᱨᱮ ᱥᱩᱱᱩᱢ ᱠᱚ ᱵᱚ ᱦᱟᱛᱟᱣᱟ᱾ ᱫᱮᱞᱟ, ᱡᱟᱹᱥᱛᱤ ᱜᱷᱟᱹᱲᱤᱡ ᱵᱟᱵᱚ ᱛᱟᱦᱮᱱᱟ ᱱᱚᱛᱮ ᱨᱮ, ᱵᱟᱠᱷᱟᱡ ᱟᱨᱦᱚᱸ ᱦᱟᱛᱟᱣ ᱥᱟᱱᱟᱭᱮᱭᱟ᱾ ᱦᱟᱛᱟᱣ ᱠᱮᱫᱟᱹᱧ ᱢᱤᱫᱴᱮᱱ ᱥᱮᱵ ᱵᱷᱩᱡᱤᱭᱟ, ᱠᱤᱭᱩᱸᱠᱤ ᱪᱤᱯᱥ ᱞᱮᱠᱷᱟᱱ ᱮᱢ ᱛᱟᱦᱮᱱ ᱠᱷᱟᱱ ᱜᱤᱫᱽᱨᱟᱹᱣᱟᱜ ᱢᱚᱱᱮ ᱫᱚ ᱪᱮᱫ ᱵᱷᱟᱜᱟᱜᱼᱟ, ᱛᱚ ᱟᱨᱦᱚᱸ ᱵᱟᱠᱷᱟᱱ ᱩᱱᱤ ᱫᱚ ᱦᱟᱛᱟᱣ ᱥᱟᱱᱟᱭᱮᱭᱟ᱾ ᱟᱨ ᱯᱩᱨᱟᱹ, हाँ? मैगी नहीं लो, घर में मैगी है। तो नीचे पे आइसक्रीम लेंगे। हाँ, ठीक है। ᱱᱟᱥ ᱵᱟᱹᱵᱩᱭ ᱦᱤᱡᱩᱜ ᱠᱟᱱ ᱛᱟᱞᱮᱭᱟ᱾ ᱯᱨᱚᱠᱟᱥ ᱫᱚ ᱵᱮᱰᱢᱤᱱᱴᱚᱱ ᱜᱟᱛᱮ ᱛᱮ ᱞᱟᱡ ᱪᱚᱯᱚᱜ ᱮᱱ ᱛᱟᱭᱟ᱾ ᱱᱚᱜᱼᱚᱭ ᱯᱩᱨᱟᱹ ᱡᱚᱵᱚᱨ ᱮᱠᱫᱚᱢ ᱵᱮᱰᱢᱤᱱᱴᱚᱱ ᱠᱚ ᱜᱟᱛᱮ ᱠᱟᱱᱟ᱾ ᱢᱚᱱᱳᱡᱽ, ᱟᱢᱟᱜ ᱦᱚᱸ ᱡᱟᱜᱮ ᱤᱱᱟᱹ ᱟᱫ ᱪᱟᱵᱟᱜᱼᱟ᱾ ᱟᱫ ᱪᱟᱵᱟ ᱠᱟᱱ ᱛᱤᱧᱟ ᱞᱟᱡ ᱫᱚ᱾ ᱟᱫ ᱩᱛᱟᱹᱨ ᱛᱟᱠᱚ, ᱩᱱᱟᱹᱜ ᱡᱚᱵᱚᱨ ᱠᱚ ᱜᱟᱛᱮ ᱠᱟᱱᱟ᱾ ᱛᱚ ᱚᱲᱟᱜ ᱥᱮᱴᱮᱨ ᱱᱟᱞᱮ ᱟᱨ ᱵᱟᱹᱵᱩ ᱫᱚᱞᱮ ᱵᱟᱹᱜᱤ ᱦᱚᱴᱚ ᱟᱫᱮᱭᱟ ᱤᱭᱟᱹᱨᱮ, ᱦᱟᱸᱰᱮ ᱥᱤᱢᱤ ᱡᱤᱢᱤ ᱛᱟᱹᱠᱤᱱ ᱴᱷᱮᱡ᱾ ᱟᱨ ᱚᱸᱰᱮ ᱦᱚᱸᱭ ᱜᱟᱛᱮᱜᱼᱟ ᱱᱤᱛᱚᱜ ᱥᱟᱢᱟᱱ, ᱱᱤᱛᱚᱜ ᱫᱚ ᱯᱷᱮᱰ ᱦᱩᱭᱩᱜ ᱠᱟᱱᱟ᱾ ᱯᱨᱚᱠᱟᱥ ᱫᱚᱭ ᱵᱩᱡᱽ ᱠᱟᱜᱼᱟ ᱥᱮ ᱵᱟᱝ ᱪᱮᱫ ᱦᱟᱛᱟᱣ ᱵᱚ ᱪᱟᱞᱟᱣ ᱞᱮᱱ? ᱵᱟᱭ ᱵᱩᱡᱽ ᱠᱟᱜᱼᱟ? ᱮᱭ, ᱧᱮᱞ ᱢᱮ ᱯᱨᱚᱠᱟᱥ, ᱛᱟᱭᱱᱚᱢ ᱨᱮ ᱪᱮᱫ ᱞᱮ ᱟᱹᱜᱩ ᱠᱟᱜᱼᱟ᱾ ᱟᱢ ᱞᱟᱹᱜᱤᱫ᱾ ᱟᱢ ᱞᱟᱹᱜᱤᱫ᱾ ᱪᱟᱞᱟᱜᱼᱟ ᱰᱮᱞᱤ ᱵᱟᱡᱟᱨ᱾ ᱦᱮᱸ? ᱢᱟᱢᱩ ᱵᱟᱯᱞᱟ ᱨᱮ ᱦᱟᱸᱜ ᱮᱢ ᱨᱩᱭᱟ᱾ ᱵᱟᱹᱵᱩ ᱟᱡ ᱯᱟᱯᱟ ᱛᱚ ᱦᱟᱱᱮ ᱚᱱᱟ ᱠᱚᱨᱮ ᱫᱟᱨᱮ ᱨᱚᱦᱚᱭ ᱵᱟᱲᱟ ᱟᱠᱟᱫ ᱥᱮ ᱵᱟᱦᱟ ᱫᱟᱨᱮ, ᱚᱱᱟ ᱜᱮ ᱩᱭᱩᱝ ᱵᱟᱲᱟᱭᱮᱫ ᱠᱟᱱᱟ ᱦᱟᱹᱱᱤ ᱛᱚᱨᱟ᱾ ᱱᱤᱨᱤᱠᱪᱷᱚᱱᱮᱫ ᱛᱮ ᱚᱠᱟ ᱠᱚ ᱡᱤᱣᱮᱫᱚᱜ ᱠᱟᱱᱟ, ᱚᱠᱟ ᱠᱚ ᱜᱩᱡᱩᱜ ᱠᱟᱱᱟ᱾ ᱫᱮ ᱛᱚᱵᱮ ᱢᱚᱱᱳᱡᱽ, ᱯᱷᱮᱰ ᱢᱮ, ᱯᱨᱚᱠᱟᱥ ᱜᱮᱢ ᱜᱚᱜ ᱦᱚᱪᱚ ᱠᱮᱭᱟ ᱦᱟᱛᱮ᱾ ᱯᱨᱚᱠᱟᱥ ᱱᱮ᱾ ᱦᱮᱸ? ᱫᱮ, ᱯᱷᱮᱰ ᱢᱮ ᱢᱟ᱾ ᱯᱨᱚᱠᱟᱥ᱾ ᱨᱩ ᱨᱩ ᱛᱮ ᱟᱫᱮᱨ ᱦᱩᱭᱩᱜᱼᱟ, ᱟᱹᱜᱩ ᱠᱟᱜ ᱵᱚᱱ ᱚᱱᱟ ᱞᱟᱹᱜᱤᱫ᱾ ᱢᱤᱫ ᱦᱚᱲ ᱠᱚ ᱵᱩᱡᱟ ᱢᱮᱱᱛᱮ᱾ ᱦᱮᱸ᱾ ᱠᱤᱨᱤᱧ ᱠᱮᱫᱟ ᱠᱚ᱾ ᱠᱤᱨᱤᱧ ᱠᱮᱫᱟ ᱠᱚ᱾ ᱚᱱᱟ ᱴᱟᱢᱟᱠ ᱨᱮᱭᱟᱜ ᱴᱷᱮᱸᱜᱟ ᱛᱮ ᱵᱟᱭ ᱮᱢᱟ ᱵᱚ ᱟᱫᱚ, ᱚᱱᱟ ᱫᱚ ᱟᱯᱱᱟᱨ ᱛᱮ ᱟᱹᱜᱩ ᱦᱩᱭᱩᱜᱼᱟ᱾ ᱪᱮᱫ ᱨᱮᱭᱟᱜ ᱠᱚ ᱵᱮᱱᱟᱣᱟ ᱟᱫᱚ? ᱚᱱᱟ ᱥᱤᱸᱫᱩᱣᱟᱹᱨᱤ ᱨᱮᱱᱟᱜ᱾ ᱥᱤᱸᱫᱩᱣᱟᱹᱨᱤ? ᱚ, ᱵᱮᱱᱟᱣ ᱛᱟᱵᱚᱱ ᱵᱮᱱ᱾ ᱦᱮᱸ᱾ ᱟᱨ ᱢᱤᱫ ᱯᱨᱚᱠᱟᱨ᱾ ᱫᱟᱠᱟ᱾ ᱟᱨ ᱱᱤᱛᱚᱜ ᱫᱚ ᱟᱹᱭᱩᱵ ᱵᱮᱞᱟ ᱠᱟᱱᱟ ᱥᱮ, ᱛᱚ ᱟᱨ ᱢᱤᱫ ᱨᱟᱣᱩᱱᱰ ᱟᱨᱦᱚᱸ ᱥᱟᱱᱰᱮ ᱵᱟᱠᱷᱨᱟ ᱛᱮᱦᱮᱧ ᱫᱚ ᱟᱹᱭᱩᱵ ᱵᱮᱞᱟ ᱦᱚᱸ ᱵᱮᱰᱢᱤᱱᱴᱚᱱ ᱜᱟᱛᱮᱜ ᱦᱩᱭᱩᱜᱼᱟ᱾ ᱦᱮᱸ, ᱛᱚ ᱚᱱᱟ ᱠᱷᱟᱹᱛᱤᱨ ᱡᱚᱛᱚ ᱦᱚᱲᱟᱜ ᱣᱮᱴ ᱦᱚᱸ ᱠᱚᱢ ᱧᱚᱜ ᱮᱱ ᱛᱟᱞᱮᱭᱟ ᱵᱮᱰᱢᱤᱱᱴᱚᱱ ᱞᱮ ᱜᱟᱛᱮᱜ ᱠᱟᱱᱛᱮ᱾ ᱟᱨ ᱚᱱᱟ ᱞᱟᱭᱤᱴ ᱫᱚ ᱪᱟ ᱵᱟᱯᱮ ᱚᱯᱷ ᱮᱫ ᱠᱟᱱ ᱛᱟᱵᱚᱱᱟ ᱜᱚᱴᱟ ᱫᱤᱱ ᱢᱟ? ᱟᱨ ᱪᱤᱞᱤ ᱜᱮ ᱵᱟᱠᱚ ᱫᱤᱥᱟᱹᱭᱟ ᱱᱩᱠᱩ ᱦᱟᱸᱜ, ᱵᱤᱡᱽᱞᱤ ᱵᱤᱞ ᱵᱟᱝ ᱮᱢᱚᱜ ᱦᱩᱭᱩᱜ ᱠᱷᱟᱱ ᱞᱮᱠᱷᱟᱱ ᱞᱟᱭᱤᱴ ᱠᱚ ᱚᱱ ᱠᱟᱜᱼᱟ᱾ ᱦᱮᱸ, ᱢᱚᱱᱳᱡᱽ ᱡᱚᱛᱚᱭ ᱜᱚᱜ ᱤᱫᱤᱭᱮᱫ ᱠᱟᱱᱟ ᱱᱚᱜᱼᱚᱭ᱾ ᱮᱱᱴᱨᱤ ᱦᱩᱭᱩᱜ ᱠᱟᱱᱟ ᱵᱚᱞᱮ ᱚᱲᱟᱜ ᱨᱮ ᱱᱚᱛᱮ ᱨᱩ ᱨᱩ ᱛᱮ᱾ ᱫᱤᱫᱤ ᱦᱮᱡ ᱩᱛᱟᱹᱨᱚᱜᱼᱟ ᱦᱟᱸᱜ᱾ ᱡᱟᱹᱯᱤᱫ ᱟᱠᱟᱫ ᱡᱟᱹᱱᱤᱡ ᱦᱮᱡ ᱦᱤᱡᱩᱜᱼᱟ᱾ ᱛᱚ ᱢᱟ, ᱢᱚᱱᱳᱡᱽ, ᱢᱤᱫ ᱨᱟᱣᱩᱱᱰ ᱨᱩ ᱞᱮᱢ ᱚᱲᱟᱜ ᱨᱮ᱾ ᱵᱟᱰᱟᱭ ᱧᱚᱜ ᱠᱟᱱ ᱜᱮᱭᱟ ᱛᱷᱚᱲᱟ ᱛᱷᱚᱲᱟ ᱫᱚ᱾ ᱟᱦᱟᱢ ᱪᱮᱫᱟ ᱦᱟᱸᱜ᱾ ᱱᱟᱣᱟ ᱜᱮᱭᱟᱞᱮ ᱦᱟᱸᱜ ᱡᱚᱛᱚ ᱦᱚᱲ ᱜᱮ ᱚᱱᱠᱟ ᱜᱮ ᱵᱟᱝ, ᱚᱱᱟ ᱫᱚ ᱛᱟᱦᱮᱱ ᱠᱷᱟᱡ ᱜᱮ ᱪᱮᱫᱚᱜᱼᱟ᱾ ᱩᱱᱟᱹᱜ ᱫᱚ ᱟᱹᱣᱨᱤ ᱦᱩᱭᱩᱜᱼᱟ᱾ ᱪᱮᱫ ᱦᱩᱭᱩᱜᱼᱟ ᱫᱷᱤᱨᱮ ᱫᱷᱤᱨᱮ᱾ ᱦᱮᱸ, ᱦᱚᱸᱜᱼᱚ ᱱᱚᱣᱟ ᱫᱚ ᱚᱱᱟ ᱛᱮᱦᱚᱸ ᱞᱮ ᱵᱮᱱᱟᱣ ᱦᱚᱪᱚ ᱠᱮᱫᱟ᱾ ᱱᱚᱛᱮ ᱞᱟᱛᱟᱨ ᱥᱮᱫ ᱫᱚ ᱵᱟᱹᱵᱩᱣᱟᱜ ᱠᱤᱛᱟᱹᱵ ᱫᱚᱦᱚ ᱦᱩᱭᱩᱜᱼᱟ, ᱟᱨ ᱱᱚᱸᱰᱮ ᱫᱚ ᱥᱚ ᱯᱤᱥ ᱞᱮᱠᱟ᱾ ᱢᱮᱱᱠᱷᱟᱱ ᱤᱱᱟᱹ ᱜᱟᱹᱞᱛᱤ ᱦᱩᱭᱱᱟ ᱠᱤ ᱵᱷᱤᱛᱨᱤ ᱦᱚᱸ ᱵᱚᱞᱮ ᱵᱨᱟᱣᱩᱱ ᱠᱟᱞᱟᱨ ᱜᱮᱞᱮ ᱫᱚᱦᱚ ᱠᱮᱫ, ᱟᱨ ᱱᱚᱣᱟ ᱦᱚᱸ ᱢᱟ ᱚᱱᱮ ᱚᱱᱠᱟ ᱤᱭᱟᱹ ᱜᱮᱭᱟ, ᱢᱤᱥᱴᱮᱠ ᱦᱩᱭᱱᱟ ᱚᱱᱟᱛᱮ᱾ ᱟᱨ ᱞᱟᱭᱤᱴ ᱠᱚᱢᱟ ᱟᱹᱣᱨᱤ ᱞᱟᱜᱟᱜᱼᱟ, ᱛᱚ ᱮᱱᱦᱚᱸ ᱱᱚᱸᱰᱮ ᱜᱮᱞᱮ ᱵᱷᱚᱨᱟᱣ ᱦᱟᱛᱟᱲ ᱠᱟᱜᱼᱟ ᱱᱤᱛᱚᱜ ᱫᱚ ᱱᱚᱣᱟ᱾ ᱟᱢ ᱫᱚ ᱫᱚᱦᱚ ᱩᱛᱟᱹᱨ ᱠᱟᱛᱟ ᱵᱚᱱ ᱢᱮ᱾ ᱟᱨ ᱛᱷᱚᱲᱟ ᱵᱚᱦᱩᱛ ᱚᱲᱟᱜ ᱨᱮᱦᱚᱸ ᱠᱟᱹᱢᱤ ᱦᱚᱪᱚ ᱦᱩᱭᱱᱟ, ᱚᱱᱮ ᱚᱱᱟ ᱫᱩᱣᱟᱹᱨ ᱪᱚᱴ ᱨᱮ ᱚᱱᱮ ᱚᱱᱟ ᱪᱮᱫ ᱠᱚ ᱢᱮᱛᱟᱜᱼᱟ ᱵᱟᱵᱟ, ᱚᱱᱮ ᱚᱱᱟ ᱞᱟᱜᱟᱣ ᱦᱚᱪᱚ ᱦᱩᱭᱱᱟ᱾ ᱦᱟᱱᱮ ᱦᱟᱱᱠᱟ ᱚᱱᱟ ᱠᱷᱤᱲᱠᱤ ᱨᱮ ᱛᱟᱦᱮᱸ ᱠᱟᱱᱟ ᱥᱮ, ᱦᱟᱱᱛᱮ ᱫᱩᱣᱟᱹᱨ ᱨᱮ ᱵᱟᱝ ᱛᱟᱦᱮᱸ ᱠᱟᱱᱟ, ᱛᱚ ᱚᱱᱟ ᱦᱚᱸ ᱞᱟᱜᱟᱣ ᱦᱚᱪᱚ ᱠᱮᱫᱟᱞᱮ᱾ ᱟᱨ ᱫᱤᱫᱤ ᱢᱟ ᱵᱟᱭ ᱦᱮᱡ ᱞᱮᱱ, ᱵᱟᱝ ᱫᱚᱭ ᱡᱟᱹᱯᱤᱫ ᱟᱠᱟᱫ, ᱵᱟᱝ ᱫᱚ ᱪᱮᱫ, ᱛᱩᱢᱫᱟᱜ ᱨᱩ ᱟᱸᱡᱚᱢ ᱛᱮᱦᱚᱸ ᱵᱟᱭ ᱦᱮᱡ ᱞᱮᱱᱟ᱾ ᱦᱟᱱᱮ ᱦᱚᱸ ᱢᱚᱡᱽ ᱜᱮ ᱥᱟᱦᱟᱵ ᱮᱱᱟ᱾ ᱪᱮᱫ ᱮᱢ ᱟᱹᱜᱩ ᱠᱮᱫᱟ? ᱥᱟᱢᱟᱱ ᱥᱟᱦᱟᱵ ᱮᱱᱟ᱾ ᱛᱟᱞᱟ ᱨᱮ ᱫᱚᱦᱚᱭ ᱢᱮ, ᱚᱱᱟ ᱫᱚ ᱛᱟᱞᱟ ᱨᱮ᱾ ᱵᱟᱝ, ᱚᱸᱰᱮ ᱜᱮ, ᱱᱚᱸᱰᱮ ᱜᱮ ᱵᱚᱞᱮ ᱛᱟᱞᱟ ᱨᱮ, ᱥᱮᱱᱴᱟᱨ ᱨᱮ᱾ ᱟᱪᱪᱷᱟ᱾ ᱚᱱᱮ ᱚᱱᱠᱟ ᱛᱟᱦᱮᱱ᱾ ᱛᱟᱦᱮᱱ ᱡᱟᱹᱨᱩᱲ ᱠᱟᱱᱟ ᱱᱚᱣᱟ ᱠᱚ ᱚᱲᱟᱜ ᱨᱮ᱾ ᱢᱟ ᱛᱚᱵᱮ ᱥᱤᱧ ᱫᱟ᱾ ᱦᱮᱸ, ᱢᱟ ᱥᱤᱧ ᱢᱮ᱾ ᱧᱮᱞᱚᱜ ᱠᱟᱱᱟ᱾ ᱚᱱᱮ ᱪᱚ ᱧᱮᱞ ᱧᱟᱢᱚᱜ ᱠᱟᱱ ᱜᱮ᱾ ᱛᱷᱚᱲᱟ ᱜᱟᱱ ᱵᱟᱝ᱾ ᱞᱟᱭᱤᱴ ᱧᱮᱞᱚᱜ ᱦᱟᱸᱜ ᱴᱷᱤᱠ᱾ ᱱᱤᱭᱟᱹ ᱨᱚᱝ ᱛᱮ ᱛᱷᱚᱲᱟ ᱜᱟᱲᱵᱟᱲ ᱠᱮᱫᱟ, ᱵᱷᱤᱛᱨᱤ ᱦᱳᱣᱟᱭᱤᱴ ᱛᱟᱦᱮᱱ ᱠᱷᱟᱡ ᱫᱚ ᱯᱩᱨᱟᱹ ᱧᱮᱞ ᱧᱟᱢ ᱠᱚᱜᱼᱟ᱾ ᱴᱷᱤᱠ ᱜᱮᱭᱟ, ᱮᱱᱦᱚᱸ ᱛᱮ ᱦᱩᱭ ᱵᱮᱱᱟᱣ ᱦᱩᱭ ᱪᱩᱠᱟᱹᱣ ᱮᱱᱟ᱾ ᱢᱟ ᱛᱚᱵᱮ᱾ ᱛᱚ ᱢᱟ ᱛᱚᱵᱮ ᱛᱮᱦᱮᱧᱟᱜ ᱱᱚᱣᱟ ᱵᱞᱚᱜ ᱫᱚ ᱱᱮᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱢᱟ ᱛᱚᱵᱮ ᱥᱚᱵ ᱠᱚ ᱟᱹᱰᱤ ᱟᱹᱰᱤ ᱡᱚᱦᱟᱨ᱾